ᱦᱟᱭ ᱨᱮ ᱥᱤᱨᱡᱚᱱᱤᱭᱟᱹ ᱪᱟᱸᱫᱚ ᱵᱚᱸᱜᱟ, ᱚᱠᱟ ᱞᱮᱠᱟ ᱟᱢᱟᱜ ᱥᱨᱤᱥᱴᱤ ᱛᱟᱢ, ᱚᱠᱟ ᱞᱮᱠᱟ ᱟᱢᱟᱜ ᱫᱤᱥᱚᱢ ᱛᱟᱢ, ᱤᱧ ᱫᱚ ᱦᱩᱫᱤᱥ ᱛᱮᱦᱚᱸ ᱵᱟᱝᱤᱧ ᱧᱟᱢ ᱫᱟᱲᱮᱭᱟᱜ ᱠᱟᱱᱟ᱾ ᱛᱚ ᱭᱟᱨ ᱜᱟᱛᱮ ᱠᱚ, ᱱᱚᱣᱟ ᱠᱟᱛᱷᱟ ᱪᱮᱫᱟᱜ ᱤᱧ ᱢᱮᱱ ᱠᱮᱫᱟ? ᱚᱱᱟ ᱛᱮᱜᱤᱧ ᱢᱮᱱ ᱠᱮᱫᱟ ᱡᱮ ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱛᱚ ᱚᱱᱟ ᱫᱚ ᱠᱳᱱᱳ ᱦᱟᱹᱥᱤ ᱢᱟᱡᱟᱠ ᱨᱮᱱᱟᱜ ᱵᱷᱤᱰᱤᱭᱳ ᱫᱚ ᱵᱟᱝ ᱠᱟᱱᱟ, ᱥᱮ ᱠᱷᱟᱢ ᱠᱷᱮᱭᱟᱞᱤ ᱵᱷᱤᱰᱤᱭᱳ ᱫᱚ ᱵᱟᱝ ᱠᱟᱱᱟ, ᱡᱮ ᱚᱱᱟ ᱵᱷᱤᱰᱤᱭᱳ ᱨᱮ ᱱᱚᱝᱠᱟ ᱢᱤᱫᱴᱮᱡ ᱜᱷᱚᱴᱱᱟ ᱜᱷᱟᱴᱟᱣ ᱠᱟᱱᱟ, ᱱᱚᱝᱠᱟ ᱢᱤᱫᱴᱮᱡ ᱜᱷᱚᱴᱱᱟ ᱜᱷᱟᱴᱟᱣ ᱠᱟᱱᱟ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱧᱮᱞ ᱠᱟᱛᱮ ᱡᱮ ᱪᱮᱫ ᱦᱩᱭ ᱠᱟᱱᱟ ᱢᱮᱱᱛᱮ ᱚᱸᱰᱮ ᱠᱟᱹᱴᱤᱡ ᱢᱟᱪᱷᱟ᱾ ᱛᱚ ᱯᱷᱟᱭᱱᱟᱞᱤ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱛᱤᱧ ᱢᱮᱱᱟ, ᱡᱟᱦᱟᱸᱭ ᱡᱩᱫᱤ ᱜᱟᱛᱮ ᱠᱚ ᱱᱟᱣᱟ ᱜᱮᱯᱮ ᱛᱟᱦᱮᱱ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱪᱮᱫ ᱪᱮᱠᱟᱣ ᱠᱟᱱᱟ ᱱᱚᱣᱟ ᱵᱷᱤᱰᱤᱭᱳ ᱨᱮ, ᱛᱚᱵᱮ ᱟᱹᱱᱤᱡ ᱜᱮᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱨᱮ ᱡᱟᱦᱟᱸ ᱞᱮᱠᱟᱧ ᱞᱟᱹᱭ ᱠᱮᱫᱟ ᱟᱨ ᱥᱮ ᱵᱟᱝ ᱵᱚᱱ ᱧᱮᱞ ᱠᱮᱫᱟ ᱠᱟᱹᱴᱤᱡ ᱢᱟᱪᱷᱟ ᱦᱩᱰᱤᱧ ᱢᱟᱪᱷᱟ ᱵᱷᱤᱰᱤᱭᱳ ᱠᱞᱤᱯ, ᱛᱚ ᱚᱱᱟ ᱵᱷᱤᱰᱤᱭᱳ ᱠᱞᱤᱯ ᱫᱚ ᱤᱱᱰᱳᱱᱮᱥᱤᱭᱟ ᱨᱮᱱᱟᱜ ᱠᱟᱱᱟ ᱜᱟᱛᱮ ᱠᱚ, ᱴᱷᱤᱠ ᱜᱮᱭᱟ? ᱱᱚᱣᱟ ᱟᱵᱚ ᱤᱱᱰᱤᱭᱟ ᱨᱮᱱᱟᱜ ᱫᱚ ᱵᱟᱝ ᱠᱟᱱᱟ, ᱤᱱᱰᱳᱱᱮᱥᱤᱭᱟ ᱨᱮᱱᱟᱜ ᱠᱟᱱᱟ᱾ ᱵᱟᱝᱢᱟ ᱵᱚᱞᱮ ᱱᱚᱝᱠᱟ ᱵᱟᱲᱟᱭ ᱠᱟᱱᱟ ᱡᱮ ᱩᱱᱠᱤᱱ ᱟᱭᱳ ᱵᱟᱵᱟ ᱡᱟᱦᱟᱸ ᱚᱱᱠᱟ ᱜᱷᱚᱴᱱᱟ ᱜᱷᱚᱴᱟᱣ ᱠᱟᱱᱟ, ᱡᱟᱦᱟᱸ ᱠᱤᱱ ᱞᱟᱴᱷᱟᱣ ᱠᱟᱱᱟ, ᱛᱚ ᱞᱟᱴᱷᱟᱣ ᱠᱟᱱᱟ ᱠᱤᱱ, ᱢᱟᱱᱮ ᱟᱵᱚ ᱥᱟᱱᱛᱟᱲ ᱛᱮᱢᱟ ᱚᱠᱟ ᱞᱮᱠᱟ ᱵᱷᱟᱥᱟ ᱞᱮᱝᱜᱩᱭᱮᱡᱽ ᱦᱩᱭ ᱫᱟᱲᱮᱭᱟᱜᱼᱟ, ᱚᱱᱟ ᱯᱮ ᱵᱩᱡᱷᱟᱹᱣ ᱠᱟᱱ ᱜᱮᱭᱟ ᱴᱷᱤᱠ ᱢᱚᱛᱚᱱ ᱜᱮ, ᱱᱚᱝᱠᱟ ᱠᱤᱱ ᱞᱟᱴᱷᱟᱣ ᱠᱟᱱᱟ, ᱴᱷᱤᱠ ᱜᱮᱭᱟ? ᱛᱚ ᱵᱟᱝ ᱫᱚ ᱠᱤᱱ ᱴᱟᱺᱰᱤ ᱛᱮ ᱫᱟᱲᱮᱭᱟᱜ ᱠᱟᱱ, ᱵᱟᱝ ᱫᱚᱠᱤᱱ ᱨᱟᱪᱟ ᱛᱮ ᱫᱟᱲᱮᱭᱟᱜ ᱠᱟᱱ, ᱴᱷᱤᱠ ᱜᱮᱭᱟ? ᱟᱨ ᱥᱚᱢᱟᱡᱽ ᱨᱮᱱ ᱦᱚᱲ ᱦᱚᱸ ᱱᱚᱝᱠᱟ ᱫᱩᱨ ᱫᱩᱨ ᱢᱟᱨ ᱢᱟᱨ ᱠᱚ ᱞᱟᱜᱟᱭᱮᱫ ᱠᱤᱱᱟ ᱟᱨ ᱦᱚᱥᱯᱤᱴᱟᱞ ᱠᱚᱨᱮ ᱵᱷᱚᱨᱛᱤ ᱵᱟᱝ ᱠᱚ ᱦᱟᱛᱟᱣᱮᱫ ᱛᱟᱹᱠᱤᱱᱟ᱾ ᱚᱵᱚᱥᱮᱥᱮ ᱠᱟᱛᱷᱟ ᱵᱟᱛᱨᱟ ᱨᱚᱲ ᱠᱟᱛᱮ, ᱜᱚᱞᱯᱚ ᱠᱟᱛᱮ ᱟᱠᱚ ᱯᱷᱮᱢᱮᱞᱤ ᱨᱮᱱ ᱦᱚᱲ ᱠᱤᱱᱛᱩ ᱩᱱᱠᱤᱱ ᱦᱟᱥᱯᱟᱛᱟᱞ ᱨᱮᱠᱚ ᱵᱷᱚᱨᱛᱤ ᱠᱮᱫ ᱠᱤᱱᱟ, ᱴᱷᱤᱠ ᱜᱮᱭᱟ? ᱚᱱᱟᱜᱤᱧ ᱢᱮᱱᱫᱟ ᱜᱟᱛᱮ ᱠᱚ, ᱠᱟᱹᱴᱤᱡ ᱢᱟᱪᱷᱟ ᱚᱱᱟ ᱨᱮᱱᱟᱜ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱜ ᱵᱚᱱ ᱠᱟᱛᱷᱟᱜ ᱠᱟᱱᱟ᱾ Harapan saya tahu. ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ, ᱵᱷᱤᱰᱤᱭᱳ ᱠᱞᱤᱯ ᱨᱮ ᱪᱮᱫ ᱪᱤᱠᱟᱭᱱᱟ ᱵᱟᱝ ᱪᱤᱠᱟᱭᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱛᱚ ᱟᱯᱮᱭᱟᱜ ᱱᱚᱣᱟ ᱨᱮᱱᱟᱜ ᱚᱯᱤᱱᱤᱭᱚᱱ ᱪᱮᱫ ᱠᱟᱱᱟ, ᱤᱧ ᱚᱵᱚᱥᱥᱳᱭ ᱠᱚᱢᱮᱱᱴ ᱵᱚᱠᱥ ᱨᱮ ᱵᱟᱲᱟᱭ ᱦᱚᱪᱚᱧᱟ ᱱᱟᱦᱟᱜ᱾ ᱛᱚ ᱜᱟᱛᱮ ᱠᱚ, ᱟᱨᱦᱚᱸ ᱱᱚᱝᱠᱟ ᱵᱟᱲᱟᱭᱚᱜ ᱠᱟᱱᱟ ᱡᱮ ᱵᱚᱞᱮ ᱱᱚᱝᱠᱟ ᱠᱚ ᱞᱟᱹᱭ ᱦᱚᱪᱚᱭᱮᱫᱟ, ᱩᱱᱠᱤᱱ ᱫᱚ ᱱᱟᱦᱟᱜ ᱟᱵᱚ ᱱᱚᱣᱟ ᱫᱷᱩᱲᱤ ᱫᱷᱟᱹᱨᱛᱤ ᱨᱮᱫᱚ ᱵᱟᱹᱱᱩᱜ ᱠᱤᱱᱟ, ᱱᱤᱛᱚᱝ ᱵᱚᱸᱜᱟ ᱛᱟᱞᱟᱭᱮᱱᱟ ᱠᱤᱱ, ᱱᱚᱝᱠᱟ ᱵᱟᱲᱟᱭᱚᱜ ᱠᱟᱱᱟ᱾ ᱯᱷᱟᱭᱱᱟᱞᱤ ᱫᱚ ᱱᱚᱝᱠᱟ ᱵᱟᱲᱟᱭ ᱧᱟᱢᱚᱜ ᱠᱟᱱᱟ᱾ ᱯᱚᱨᱚᱵᱚᱨᱛᱤ ᱨᱮ ᱱᱚᱣᱟ ᱵᱮᱯᱟᱨ ᱛᱮ ᱡᱩᱫᱤ ᱠᱳᱱᱳ ᱟᱯᱰᱮᱴ ᱦᱮᱡ ᱞᱮᱱᱠᱷᱟᱱ ᱜᱟᱛᱮ ᱠᱚ, ᱤᱧ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱛᱚ ᱚᱱᱟᱛᱤᱧ ᱢᱮᱱᱫᱟ ᱡᱚᱭᱮᱱᱴ ᱨᱮ ᱛᱟᱦᱮᱱ ᱯᱮ ᱪᱮᱱᱮᱞ ᱨᱮ, ᱴᱷᱤᱠ ᱜᱮᱭᱟ? ᱛᱚ ᱚᱱᱟᱜᱤᱧ ᱢᱮᱱᱟ ᱜᱟᱛᱮ ᱠᱚ, ᱟᱨᱦᱚᱸ ᱱᱚᱝᱠᱟ ᱵᱟᱲᱟᱭ ᱠᱟᱱᱟ ᱥᱟᱶᱛᱮ ᱡᱮ ᱵᱟᱝᱢᱟ ᱠᱟᱛᱷᱟ ᱱᱩᱠᱤᱱ ᱫᱚ ᱟᱯᱟᱦᱚᱱ ᱠᱤᱱ ᱛᱟᱦᱮᱸ ᱠᱟᱱᱟ᱾ ᱟᱯᱟᱦᱚᱱ ᱵᱚᱞᱛᱮ ᱪᱮᱫ ᱞᱮᱠᱟ? ᱢᱟᱱᱮ ᱩᱱᱤ ᱡᱮᱴᱟ ᱠᱚᱲᱟᱭ ᱛᱟᱦᱮᱸ ᱠᱟᱱᱟ, ᱠᱚᱲᱟ ᱡᱚᱱᱟ ᱫᱚ ᱵᱟᱵᱟᱭ ᱛᱟᱦᱮᱸ ᱠᱟᱱᱟ, ᱟᱨ ᱠᱩᱲᱤ ᱡᱚᱱᱟ ᱡᱮᱴᱟᱭ ᱛᱟᱦᱮᱸ ᱠᱟᱱᱟ, ᱩᱱᱤ ᱠᱩᱲᱤ ᱡᱚᱱᱟ ᱫᱚ ᱩᱱᱤ ᱵᱟᱵᱟ ᱨᱮᱱ ᱦᱚᱯᱚᱱ ᱮᱨᱟᱛᱮ ᱛᱟᱦᱮᱸ ᱠᱟᱱᱟ, ᱱᱚᱝᱠᱟ ᱵᱟᱲᱟᱭᱚᱜ ᱠᱟᱱᱟ ᱜᱟᱛᱮ ᱠᱚ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫᱟ? ᱟᱯᱮᱭᱟᱜ ᱚᱯᱤᱱᱤᱭᱚᱱ ᱚᱵᱚᱥᱥᱳᱭ ᱤᱧ ᱠᱚᱢᱮᱱᱴ ᱵᱚᱠᱥ ᱨᱮᱯᱮ ᱵᱟᱲᱟᱭ ᱦᱚᱪᱚᱧᱟ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱵᱚᱱᱟ᱾ ᱱᱮᱠᱥᱴ ᱵᱷᱤᱰᱤᱭᱳ ᱵᱚᱱ ᱧᱟᱯᱟᱢᱟ ᱱᱟᱦᱟᱜ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾